ᱥᱟᱱᱟᱢ ᱠᱚᱯᱮ ᱧᱮᱞ ᱫᱟᱲᱮᱭᱟᱜ ᱠᱟᱱᱟ, ᱱᱤᱛᱚᱜ ᱵᱟᱹᱭ ᱵᱟᱹᱭ ᱛᱮ ᱯᱩᱨᱟᱹᱣ ᱤᱫᱤᱭᱮᱫᱼᱟ ᱞᱮ, ᱱᱚᱛᱮ ᱠᱷᱚᱱ ᱠᱚᱢᱯᱞᱤᱴ ᱤᱫᱤᱭᱮᱫᱼᱟᱭ᱾ ᱟᱨ ᱵᱟᱦᱟ ᱢᱟ ᱢᱮᱠᱥᱤᱝ ᱦᱮᱱᱟᱨ ᱯᱩᱨᱟᱹᱣ ᱠᱟᱱᱟ, ᱟᱨ ᱵᱟᱦᱟ ᱥᱟᱶᱛᱮ ᱥᱟᱠᱟᱢ ᱦᱚᱸ ᱢᱮᱠᱥᱤᱝ ᱛᱟᱨᱟᱭᱮᱫᱼᱟᱭ ᱱᱩᱭ ᱫᱟᱫᱟ ᱛᱟᱵᱚᱱ᱾ ᱟᱨ ᱱᱚᱛᱮ ᱯᱩᱨᱟᱹ ᱠᱚ ᱪᱷᱩᱴᱟᱹᱣ ᱠᱟᱱᱟ, ᱱᱚᱰᱮ ᱵᱷᱤᱰᱤᱭᱳ ᱵᱮᱱᱟᱣ ᱦᱚᱸ ᱯᱩᱨᱟᱹ ᱫᱩᱲᱩᱵ ᱟᱠᱟᱱᱟ ᱠᱚ ᱵᱟᱦᱟ ᱧᱮᱞ ᱞᱟᱹᱜᱤᱫ, ᱪᱮᱫ ᱞᱮᱠᱟ ᱵᱟᱦᱟ ᱯᱩᱨᱟᱹ ᱯᱷᱩᱴᱟᱹᱣ ᱠᱟᱱᱟ ᱞᱮᱠᱟ ᱧᱮᱞᱚᱜ ᱠᱟᱱᱟ ᱵᱟᱦᱟ᱾ ᱟᱨ ᱱᱚᱰᱮ ᱯᱩᱨᱟᱹ ᱨᱟᱦᱩᱞ ᱟᱨ ᱯᱩᱨᱟᱹ ᱡᱚᱢᱟ, ᱱᱚᱛᱮ ᱥᱚᱱᱚᱛ ᱫᱟ ᱯᱩᱨᱟᱹ ᱪᱷᱩᱴᱟᱹᱣ ᱠᱟᱱᱟ ᱵᱟᱦᱟ ᱵᱮᱱᱟᱣ, ᱟᱨ ᱱᱟᱛᱮ ᱵᱟᱵᱩᱞᱟᱞ ᱫᱟ ᱦᱚᱸ ᱟᱹᱰᱤ ᱡᱷᱟᱠᱟᱥ ᱜᱮ ᱢᱟᱨᱟᱜ ᱮ ᱵᱮᱱᱟᱣ ᱠᱟᱱᱟ᱾ ᱛᱤᱨᱮ ᱡᱤᱣᱤ ᱮᱢᱟᱭ ᱠᱟᱱᱟ ᱚᱱᱟᱜᱮ ᱧᱮᱞ ᱦᱩᱭᱩᱜᱼᱟ, ᱛᱤᱨᱮ ᱩᱰᱟᱹᱣ ᱦᱚᱪᱚᱭᱮᱭᱟ᱾ ᱟᱨ ᱱᱚᱛᱮ ᱨᱮ ᱯᱩᱨᱟᱹ ᱠᱚ ᱫᱩᱲᱩᱵ ᱟᱠᱟᱱ ᱜᱮᱭᱟ, ᱟᱹᱰᱤ ᱜᱟᱱ ᱜᱤᱫᱽᱨᱟᱹ ᱠᱚ ᱦᱮᱡ ᱟᱠᱟᱱᱟ ᱱᱚᱣᱟ ᱵᱟᱦᱟ ᱧᱮᱞ ᱞᱟᱹᱜᱤᱫ ᱛᱮ᱾ ᱡᱟᱦᱟᱸᱭ ᱵᱚᱭᱦᱟ ᱢᱤᱥᱤ ᱠᱚ ᱵᱷᱤᱛ ᱯᱚᱛᱟᱣ ᱦᱚᱪᱚ ᱨᱮᱱᱟᱜ ᱤᱪᱪᱷᱟ ᱢᱮᱱᱟᱜ ᱯᱮᱭᱟ, ᱮᱱᱠᱷᱟᱱ ᱱᱚᱣᱟ ᱱᱚᱢᱵᱚᱨ ᱨᱮ ᱠᱚᱱᱴᱟᱠᱴ ᱛᱟᱵᱚᱱ ᱯᱮ᱾ ᱯᱳᱭᱞᱳ ᱨᱮ ᱥᱟᱱᱟᱢ ᱠᱚ ᱥᱟᱹᱜᱩᱱ ᱡᱚᱦᱟᱨ᱾ ᱥᱤᱨᱡᱚᱱ ᱠᱩᱢᱟᱨ ᱢᱩᱨᱢᱩ ᱤᱭᱩᱴᱩᱵᱽ ᱪᱮᱱᱮᱞ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱞᱮ ᱦᱮᱡ ᱟᱠᱟᱱᱟ ᱦᱟᱸᱜ ᱠᱤᱰᱩ ᱠᱚᱪᱟ, ᱠᱤᱰᱩ ᱠᱚᱪᱟ ᱱᱚᱰᱮ ᱟᱹᱛᱩ ᱨᱮᱜᱮ ᱦᱟᱸᱜ ᱵᱟᱦᱟ ᱞᱮ ᱵᱮᱱᱟᱣ ᱠᱟᱜᱼᱟ᱾ ᱟᱨ ᱚᱱᱟ ᱠᱚᱵᱚᱱ ᱧᱮᱞ ᱥᱟᱸᱜᱮᱭᱟ ᱡᱮ ᱱᱚᱰᱮᱱᱟᱜ ᱵᱷᱤᱛ ᱯᱚᱛᱟᱣ ᱚᱠᱟ ᱞᱮᱠᱟ ᱦᱩᱭ ᱟᱠᱟᱱᱟ᱾ ᱟᱨ ᱡᱩᱫᱤ ᱯᱮ ᱠᱩᱥᱤᱭᱟᱜᱼᱟ, ᱮᱱᱠᱷᱟᱱ ᱫᱚ ᱪᱮᱱᱮᱞ ᱥᱟᱵᱥᱠᱨᱟᱭᱤᱵ ᱯᱮ, ᱞᱟᱭᱤᱠ ᱛᱟᱵᱚᱱ ᱯᱮ, ᱟᱨ ᱥᱮᱭᱟᱨ ᱟᱠᱚ ᱛᱟᱵᱚᱱ ᱯᱮ ᱡᱮ ᱱᱚᱰᱮᱱᱟᱜ ᱵᱷᱤᱛ ᱯᱚᱛᱟᱣ ᱚᱠᱟ ᱞᱮᱠᱟ ᱦᱩᱭ ᱟᱠᱟᱱᱟ ᱦᱟᱸᱜ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱛᱮ ᱵᱟᱦᱟ ᱠᱚ ᱵᱮᱱᱟᱣ ᱟᱠᱟᱱᱟ ᱱᱚᱣᱟ ᱯᱟᱦᱴᱟ, ᱟᱨ ᱱᱚᱛᱮ ᱦᱚᱸ ᱵᱮᱱᱟᱣ ᱟᱠᱟᱱᱟ, ᱱᱚᱛᱮ ᱵᱷᱮᱜᱟᱨ ᱰᱤᱡᱟᱭᱤᱱ ᱵᱮᱱᱟᱣ ᱟᱠᱟᱱᱟ, ᱟᱨ ᱱᱟᱛᱮ ᱵᱷᱮᱜᱟᱨ ᱰᱤᱡᱟᱭᱤᱱ ᱵᱮᱱᱟᱣ ᱟᱠᱟᱱᱟ, ᱟᱨ ᱚᱲᱟᱜ ᱵᱷᱤᱛᱤᱨ ᱥᱮᱫ ᱦᱚᱸ ᱵᱮᱱᱟᱣ ᱟᱠᱟᱱᱟ ᱦᱟᱸᱜ, ᱚᱱᱟ ᱵᱚᱱ ᱧᱮᱞᱟ᱾ ᱟᱨ ᱱᱚᱰᱮ ᱵᱚᱱ ᱧᱮᱞᱟ ᱦᱟᱸᱜ ᱱᱤᱛᱚᱜ, ᱢᱟᱱᱮ ᱴᱮᱥᱴ ᱟᱵᱚᱱ, ᱱᱚᱰᱮ ᱣᱟᱴᱟᱨ ᱯᱨᱩᱯᱷ ᱯᱮᱱᱴ ᱠᱟᱱᱟ ᱥᱮ ᱵᱟᱝᱟ, ᱠᱟᱹᱴᱤᱡ ᱞᱟᱭᱤᱵᱷ ᱵᱚ ᱫᱮᱠᱷᱟᱣᱟ᱾ ᱟᱨ ᱫᱮᱠᱷᱟᱣ ᱯᱮᱭᱟᱞᱮ ᱡᱮ ᱫᱟᱜ ᱛᱮ ᱟᱨᱮᱡ ᱠᱟᱛᱮ ᱢᱟᱱᱮ ᱨᱚᱝ ᱪᱷᱟᱰᱟᱜ ᱠᱟᱱᱟ ᱵᱟᱭ ᱪᱷᱟᱰᱟᱜ ᱠᱟᱱᱟ, ᱟᱯᱮ ᱦᱚᱸ ᱠᱟᱹᱴᱤᱡ ᱧᱮᱞ ᱫᱚ ᱴᱷᱤᱠᱟᱹ ᱫᱟᱲᱮᱭᱟᱜᱼᱟ ᱯᱮ, ᱵᱟᱝᱟ ᱵᱮᱥ ᱠᱟᱞᱟᱨ ᱠᱚ ᱤᱭᱩᱡᱽ ᱮᱫᱼᱟ ᱠᱚ᱾ ᱴᱷᱤᱠ ᱜᱮᱭᱟ, ᱱᱤᱛᱚᱜ ᱦᱟᱸᱜ ᱟᱭᱳ ᱦᱚᱲ ᱫᱟᱜ ᱟᱹᱜᱩᱭᱮᱫᱼᱟ, ᱠᱟᱹᱴᱤᱡ ᱟᱨᱮᱡᱟᱜ ᱵᱚᱱ᱾ ᱱᱚᱛᱮᱱᱟᱜ ᱫᱟᱜ ᱠᱟᱱᱟ᱾ ᱟᱨᱮᱡᱚᱜ ᱠᱟᱱᱟ᱾ ᱚᱱᱟ ᱠᱚ ᱧᱮᱞᱮᱫᱼᱟ ᱯᱮ, ᱜᱷᱟᱥᱟᱣᱮᱫᱼᱟ᱾ ᱨᱚᱝ ᱜᱮ ᱠᱟᱹᱴᱤᱡ ᱧᱚᱜ ᱵᱟᱭ ᱞᱟᱴᱷᱟᱜ ᱠᱟᱱᱟ, ᱧᱮᱞᱮᱫᱼᱟ ᱯᱮ ᱛᱤ, ᱠᱟᱹᱴᱤᱡ ᱧᱚᱜ ᱚᱱᱟ ᱟᱨᱮᱡ ᱠᱟᱛᱮ᱾ ᱠᱟᱹᱴᱤᱡ ᱦᱚᱸ ᱨᱚᱝ ᱜᱮ ᱵᱟᱭ ᱞᱟᱴᱷᱟᱜᱼᱟ ᱛᱤ ᱨᱮ᱾ ᱧᱮᱞ ᱫᱟᱲᱮᱭᱟᱜ ᱠᱟᱱᱟ ᱯᱮ, ᱯᱩᱨᱟᱹ ᱯᱷᱩᱞᱞᱤ ᱣᱟᱴᱟᱨ ᱯᱨᱩᱯᱷ ᱞᱮ ᱵᱮᱱᱟᱣ ᱟᱠᱟᱫᱼᱟ᱾ ᱱᱚᱣᱟ 5 ᱥᱟᱞ ᱜᱟᱱ ᱞᱟᱥᱴᱤᱝ ᱟᱭ᱾ ᱠᱤᱪᱷᱩ ᱜᱟᱱ ᱱᱚᱛᱮ ᱵᱟᱦᱟ ᱫᱚ ᱯᱩᱨᱟᱹᱣ ᱤᱫᱤ ᱠᱟᱱᱟ, ᱥᱟᱠᱟᱢ ᱠᱚ ᱵᱟᱹᱠᱤ ᱢᱮᱱᱟᱜᱼᱟ᱾ ᱟᱨ ᱱᱟᱛᱮ ᱦᱚᱸ ᱰᱤᱡᱟᱭᱤᱱ ᱪᱟᱞᱟᱜ ᱠᱟᱱᱟ ᱠᱟᱹᱢᱤ ᱦᱚᱨᱟ᱾ ᱟᱨ ᱱᱚᱛᱮ ᱨᱮ ᱯᱮᱱᱴᱟᱨ ᱞᱮᱠᱟ ᱦᱟᱸᱜ ᱱᱚᱛᱮ ᱢᱮᱱᱟᱜ ᱠᱚ ᱛᱟᱵᱚᱱᱟ᱾ ᱟᱨ ᱱᱚᱛᱮ ᱨᱮ ᱦᱟᱸᱜ ᱢᱟᱨᱟᱜ ᱮ ᱵᱮᱱᱟᱣᱮᱫ ᱠᱟᱱᱟ ᱦᱟᱸᱜ ᱟᱵᱚᱭᱤᱡ ᱜᱚᱢᱠᱮ᱾ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱟᱵᱩᱞᱟᱞ ᱢᱩᱨᱢᱩ᱾ ᱟᱹᱛᱩ ᱛᱟᱹᱞᱤᱧ ᱫᱚ ᱱᱚᱞᱫᱚᱦᱟ᱾ ᱵᱟᱥ᱾ ᱤᱱᱟᱹ ᱯᱚᱨ ᱦᱟᱱᱛᱮ ᱢᱮᱱᱟᱭᱟ ᱟᱵᱚᱭᱤᱡ ᱜᱚᱢᱠᱮ, ᱨᱟᱦᱩᱞ ᱜᱚᱢᱠᱮ᱾ ᱟᱨ ᱤᱱᱟᱹ ᱯᱚᱨ ᱱᱚᱛᱮ ᱨᱮ ᱵᱟᱹᱵᱩ ᱢᱮᱱᱟᱭᱟ, ᱥᱚᱱᱚᱛ ᱵᱟᱹᱵᱩ᱾ ᱤᱱᱟᱹ ᱯᱚᱨ ᱱᱚᱛᱮ ᱨᱮ ᱢᱮᱱᱟᱭᱟ ᱪᱟᱴᱚᱞ ᱵᱟᱹᱵᱩ ᱛᱟᱵᱚᱱ᱾ ᱡᱚᱦᱟᱨ ᱜᱮ᱾ ᱟᱨ ᱤᱱᱟᱹ ᱯᱚᱨ ᱱᱚᱛᱮ ᱦᱟᱸᱜ ᱢᱮᱱᱟᱭᱟ ᱟᱨᱚ ᱢᱤᱫᱴᱟᱝ ᱯᱮᱱᱴᱟᱨ ᱛᱟᱵᱚᱱ ᱫᱟᱫᱟ ᱠᱚᱢᱚᱞ᱾ ᱟᱨ ᱱᱚᱰᱮ ᱯᱮᱱᱴᱟᱨ ᱠᱚᱠᱚ ᱞᱟᱜᱟᱣ ᱠᱟᱱᱟ, ᱩᱱᱠᱩ ᱡᱟᱦᱟᱸ ᱛᱤᱱᱟᱹᱜ ᱤᱧ ᱫᱮᱠᱷᱟᱣ ᱟᱯᱮ ᱡᱚᱛᱚ ᱟᱵᱚᱨᱮᱱ ᱯᱮᱱᱴᱟᱨ ᱜᱮ᱾ ᱟᱨ ᱱᱚᱰᱮ ᱟᱹᱰᱤ ᱢᱟᱨᱟᱝ ᱠᱟᱹᱢᱤ ᱠᱟᱱᱟ᱾ ᱟᱨ ᱡᱟᱦᱟᱸ ᱱᱚᱣᱟ ᱠᱟᱹᱢᱤ ᱦᱩᱭᱩᱜ ᱠᱟᱱᱟ, ᱱᱚᱰᱮ ᱫᱚ ᱦᱟᱸᱜ ᱠᱤᱰᱩ ᱠᱚᱪᱟ ᱟᱹᱛᱩ ᱠᱟᱱᱟ᱾ ᱠᱤᱰᱩ ᱠᱚᱪᱟ ᱟᱹᱛᱩ ᱨᱮᱜᱮ ᱦᱟᱸᱜ ᱱᱚᱰᱮ ᱵᱷᱤᱛ ᱨᱮ ᱵᱟᱦᱟ ᱵᱮᱱᱟᱣ ᱦᱩᱭᱩᱜ ᱠᱟᱱᱟ᱾ ᱟᱨ ᱱᱚᱰᱮᱱᱟᱜ ᱠᱟᱨᱤᱵ ᱞᱟᱢᱵᱟᱭ ᱦᱩᱭᱩᱜᱼᱟ 40 ᱯᱷᱤᱴ᱾ ᱟᱨ ᱱᱤᱭᱟᱹ ᱫᱷᱟᱣ ᱫᱚ ᱦᱟᱸᱜ ᱱᱚᱰᱮ ᱥᱟᱥᱟᱝ ᱵᱮᱥ ᱞᱮ ᱮᱢ ᱠᱟᱜᱼᱟ ᱞᱮ᱾ ᱟᱨ ᱱᱚᱰᱮ ᱦᱟᱸᱜ ᱟᱹᱰᱤ ᱱᱟᱯᱟᱭ ᱰᱤᱡᱟᱭᱤᱱ ᱟᱹᱜᱩ ᱞᱟᱹᱜᱤᱫ ᱪᱮᱥᱴᱟ ᱦᱩᱭᱩᱜ ᱠᱟᱱᱟ᱾ ᱟᱨ ᱦᱟᱸᱜ ᱡᱚᱛᱚ ᱠᱚᱛᱮ ᱵᱚᱱ ᱧᱮᱞ ᱥᱟᱸᱜᱮᱭᱟ᱾ ᱟᱨ ᱱᱚᱰᱮᱱᱟᱜ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱡᱩᱫᱤ ᱟᱞᱮᱭᱟᱜ ᱵᱷᱤᱰᱤᱭᱳ ᱯᱮ ᱠᱩᱥᱤᱭᱟᱜᱼᱟ, ᱮᱱᱠᱷᱟᱱ ᱪᱮᱱᱮᱞ ᱥᱟᱵᱥᱠᱨᱟᱭᱤᱵ ᱯᱮ, ᱞᱟᱭᱤᱠ ᱛᱟᱵᱚᱱ ᱯᱮ, ᱟᱨ ᱠᱚᱢᱮᱱᱴ ᱛᱟᱵᱚᱱ ᱯᱮ᱾ ᱟᱨ ᱱᱚᱰᱮᱱᱟᱜ ᱵᱷᱤᱰᱤᱭᱳ ᱦᱟᱸᱜ ᱚᱠᱟ ᱞᱮᱠᱟ ᱞᱮ ᱵᱮᱱᱟᱣᱟ ᱦᱟᱸᱜ, ᱮᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱚᱱᱟ ᱥᱟᱶᱛᱮ ᱢᱮᱱᱟᱭᱟ ᱛᱮᱦᱮᱧ ᱫᱚ ᱦᱟᱸᱜ ᱪᱟᱴᱩᱞ ᱵᱟᱹᱵᱩ ᱛᱟᱵᱚᱱ᱾ ᱡᱚᱦᱟᱨ ᱜᱮ, ᱡᱚᱦᱟᱨ ᱜᱮ᱾ ᱟᱹᱰᱤ ᱫᱤᱱ ᱯᱚᱨ ᱵᱚᱱ ᱧᱟᱯᱟᱢ ᱠᱟᱱᱟ, ᱟᱫᱚ ᱵᱟᱵᱚ ᱛᱟᱯᱟᱢᱟ᱾ ᱟᱨᱦᱚᱸ ᱟᱨᱴᱤᱥᱴ ᱞᱮᱠᱟᱛᱮ ᱟᱨᱦᱚᱸ ᱢᱤᱫᱴᱟᱝ ᱢᱮᱱᱟᱭᱟ ᱵᱟᱹᱵᱩ, ᱥᱚᱱᱚᱛ ᱵᱟᱹᱵᱩ᱾ ᱡᱚᱦᱟᱨ ᱜᱮ᱾ ᱟᱸᱡᱚᱢ ᱢᱮ᱾ ᱟᱨᱦᱚᱸ ᱨᱟᱦᱩᱞ ᱫᱚ ᱪᱟᱞᱟᱣ ᱟᱠᱟᱱ ᱛᱟᱞᱮᱭᱟ ᱵᱟᱡᱟᱨ ᱥᱮᱫ ᱫᱚᱠᱛᱟ ᱟᱹᱜᱩ᱾ ᱟᱨ ᱨᱚᱝ ᱠᱚ ᱧᱮᱞ ᱛᱟᱵᱚᱱ ᱯᱮ᱾ ᱱᱚᱰᱮ ᱥᱟᱢᱟᱱ ᱠᱚ ᱛᱟᱵᱚᱱ, ᱵᱨᱟᱥ ᱠᱚ, ᱠᱟᱞᱟᱨ ᱠᱚ, ᱱᱚᱝᱠᱟ ᱨᱚᱝ ᱞᱮ ᱜᱩᱞᱟᱹᱣ ᱟᱠᱟᱫᱼᱟ᱾ ᱟᱨ ᱱᱚᱛᱮ ᱦᱚᱸ ᱟᱹᱰᱤ ᱜᱟᱱ ᱢᱮᱱᱟᱜᱼᱟ ᱯᱮᱴᱤ ᱨᱮ, ᱚᱱᱟ ᱫᱚ ᱛᱟᱭᱚᱢ ᱛᱮᱞᱮ ᱫᱮᱠᱷᱟᱣ ᱟᱯᱮᱭᱟ ᱦᱟᱸᱜ᱾ ᱟᱨ ᱱᱚᱰᱮ ᱫᱚ ᱯᱷᱮᱵᱨᱤᱠ ᱠᱟᱞᱟᱨ ᱞᱮ ᱤᱭᱩᱡᱽ ᱮᱫᱼᱟ ᱞᱮ ᱡᱚᱛᱚ᱾ ᱱᱤᱭᱟᱹ ᱫᱷᱟᱣ ᱫᱚ ᱱᱮᱛᱟᱨ ᱫᱚ ᱯᱷᱮᱵᱨᱤᱠ ᱠᱟᱞᱟᱨ ᱡᱚᱛᱚ ᱞᱮ ᱤᱭᱩᱡᱽ ᱮᱫᱼᱟ᱾ ᱱᱚᱝᱠᱟ ᱠᱟᱹᱴᱤᱡ ᱠᱟᱹᱴᱤᱡ ᱥᱤᱥᱤ ᱨᱮ ᱛᱟᱦᱮᱱᱟ, ᱱᱚᱝᱠᱟ᱾ ᱟᱨ ᱱᱚᱣᱟ ᱨᱮᱱᱟᱜ ᱨᱮᱴ ᱦᱩᱭᱩᱜᱼᱟ 25 ᱴᱟᱠᱟ ᱠᱟᱛᱮ ᱢᱤᱫᱴᱟᱝ ᱥᱤᱥᱤ᱾ ᱱᱚᱜᱼᱚᱭ ᱫᱟᱢ ᱚᱞ ᱟᱠᱟᱱᱟ, 25 ᱨᱩᱯᱤᱭᱟ᱾ ᱯᱷᱮᱵᱨᱤᱠ ᱠᱟᱞᱟᱨ ᱠᱟᱱᱟ᱾ ᱟᱨ ᱱᱚᱣᱟ ᱠᱟᱞᱟᱨ ᱫᱚ ᱢᱟᱱᱮ ᱫᱟᱜ ᱛᱮ ᱡᱤᱴᱟᱹᱥ ᱛᱮᱦᱚᱸ ᱵᱟᱭ ᱪᱤᱠᱟᱹ ᱫᱟᱲᱮᱭᱟᱜᱼᱟ᱾ ᱪᱚᱞᱚ ᱛᱚᱵᱮ ᱠᱷᱟᱱ ᱵᱷᱤᱛ ᱯᱚᱛᱟᱣ ᱵᱚ ᱮᱦᱚᱵ ᱡᱟᱣᱨᱟ ᱞᱮᱜᱮ᱾ ᱧᱮᱞ ᱛᱟᱵᱚᱱ ᱯᱮ ᱦᱟᱸᱜ ᱛᱤᱱᱟᱹᱜ ᱜᱟᱱ ᱥᱟᱢᱟᱱ ᱞᱟᱜᱟᱜᱼᱟ ᱵᱷᱤᱛ ᱯᱚᱛᱟᱣ ᱞᱟᱹᱜᱤᱫ, ᱚᱱᱟ ᱠᱚ ᱡᱚᱛᱚ ᱱᱚᱰᱮ ᱢᱮᱱᱟᱜ, ᱤᱧ ᱫᱮᱠᱷᱟᱣ ᱟᱯᱮ ᱠᱟᱱᱟ᱾ ᱟᱨ ᱱᱚᱣᱟ ᱫᱚ ᱦᱟᱸᱜ ᱠᱟᱴᱟᱨ ᱠᱟᱱᱟ, ᱯᱮᱯᱟᱨ ᱜᱮᱫ ᱵᱟᱠᱷᱨᱟ᱾ ᱱᱚᱣᱟ ᱪᱟᱨᱴ ᱯᱮᱯᱟᱨ ᱱᱚᱝᱠᱟ ᱱᱟᱦᱟᱜ ᱞᱮ ᱰᱤᱡᱟᱭᱤᱱ ᱵᱟᱠᱷᱨᱟ, ᱱᱚᱣᱟ ᱫᱚ ᱰᱤᱡᱟᱭᱤᱱ ᱵᱮᱱᱟᱣ ᱱᱚᱣᱟ ᱛᱮᱫᱚ᱾ ᱰᱤᱡᱟᱭᱤᱱ ᱞᱟᱹᱜᱤᱫ ᱱᱚᱣᱟ ᱫᱚ ᱱᱚᱛᱮ ᱜᱮᱫᱚᱜᱚᱜᱼᱟ᱾ ᱱᱚᱣᱟ ᱵᱨᱟᱥ ᱠᱚᱯᱮ ᱧᱮᱞᱮᱫᱼᱟ, ᱱᱚᱣᱟ ᱠᱚ ᱯᱮᱱᱥᱤᱞ ᱠᱚ, ᱟᱹᱰᱤ ᱨᱚᱠᱚᱢ ᱵᱨᱟᱥ ᱢᱮᱱᱟᱜᱼᱟ᱾ ᱱᱚᱣᱟ 9 ᱱᱚᱢᱵᱚᱨ ᱠᱟᱱᱟ, ᱯᱟᱹᱲᱞᱟᱹᱠ ᱡᱚᱫ ᱵᱟᱠᱷᱨᱟ ᱱᱚᱣᱟ ᱫᱚ ᱟᱹᱰᱤ ᱪᱮᱦᱨᱟ ᱜᱟᱱᱚᱜᱼᱟ, ᱱᱚᱨᱚᱢ ᱜᱮᱭᱟ᱾ ᱚᱱᱟ 20-30 ᱴᱟᱠᱟ ᱫᱟᱢᱟ᱾ ᱟᱨ ᱱᱚᱝᱠᱟ ᱯᱷᱮᱰ ᱵᱟᱠᱷᱨᱟ ᱥᱩᱛᱟᱹᱢ ᱱᱚᱜᱼᱚ ᱱᱚᱝᱠᱟᱱᱟᱜ ᱤᱭᱩᱡᱮᱜᱼᱟ ᱞᱮ᱾ ᱟᱨ ᱪᱚᱠ ᱠᱚ ᱱᱚᱜᱼᱚ ᱱᱚᱝᱠᱟᱱ ᱠᱚ, ᱴᱮᱞᱟᱨ ᱪᱚᱠ ᱠᱟᱱᱟ ᱠᱚ᱾ ᱱᱩᱠᱩ 20-30 ᱴᱟᱠᱟ ᱠᱚ ᱫᱟᱢᱟ, 30 ᱴᱟᱠᱟ ᱰᱟᱵᱟ᱾ ᱡᱚᱛᱚ ᱨᱚᱝ ᱠᱚ ᱧᱟᱢᱚᱜᱼᱟ ᱠᱚ᱾ ᱟᱨ ᱚᱱᱟ ᱥᱟᱶᱛᱮ ᱥᱯᱨᱮ ᱠᱚ ᱢᱮᱱᱟᱜ ᱛᱟᱞᱮᱭᱟ᱾ ᱱᱚᱝᱠᱟ ᱥᱯᱨᱮ ᱞᱮ ᱤᱭᱩᱡᱽ ᱟᱞᱮ᱾ ᱱᱚᱣᱟ ᱫᱚ ᱢᱚᱪᱟᱛᱮ ᱚᱢ ᱦᱩᱭᱩᱜᱼᱟ ᱠᱟᱹᱴᱤᱡ ᱠᱟᱹᱴᱤᱡ᱾ ᱚᱱᱟ ᱫᱚ ᱠᱟᱹᱴᱤᱡᱟᱜ ᱠᱟᱱᱟ᱾ ᱟᱹᱰᱤ ᱨᱚᱠᱚᱢ ᱢᱮᱱᱟᱜᱼᱟ, ᱡᱚᱛᱚ ᱨᱚᱠᱚᱢ ᱵᱷᱮᱜᱟᱨ ᱵᱷᱮᱜᱟᱨ᱾ ᱟᱨ ᱱᱚᱣᱟ ᱫᱚ ᱴᱮᱯ ᱠᱟᱱᱟ, ᱢᱟᱥᱠᱤᱝ ᱴᱮᱯ᱾ ᱟᱨ ᱱᱚᱣᱟ ᱵᱮᱱ ᱧᱮᱞ ᱠᱟᱱᱟ, DDL distemper ᱠᱟᱱᱟ, ᱚᱞ ᱠᱟᱱᱟ DDL distemper. ᱱᱚᱣᱟ ᱫᱚ ᱯᱩᱸᱰᱟᱜ ᱠᱟᱱᱟ, ᱡᱚᱛᱚ ᱨᱚᱠᱚᱢ ᱨᱚᱝ ᱧᱟᱢᱚᱜᱼᱟ᱾ ᱱᱚᱣᱟ ᱫᱚ ᱟᱨᱟᱜᱟᱜ ᱠᱟᱱᱟ, ᱯᱤᱝᱠ ᱵᱟᱞᱟ᱾ ᱟᱨ ᱱᱚᱰᱮ ᱢᱮᱱᱟᱜᱼᱟ ᱥᱟᱥᱟᱝᱟᱜ᱾ ᱚᱠᱟ ᱞᱮᱠᱟ ᱠᱷᱚᱡᱚᱜ ᱟᱯᱮ ᱚᱱᱠᱟ ᱜᱮ᱾ ᱟᱨ ᱱᱚᱣᱟ ᱥᱟᱞᱟᱜ ᱥᱮ ᱟᱨᱦᱚᱸ ᱡᱩᱫᱤ ᱜᱟᱲᱦᱟᱣ ᱟᱯᱮ, ᱮᱱᱠᱷᱟᱱ ᱫᱚ ᱱᱚᱝᱠᱟᱱᱟᱜ ᱯᱤᱨᱤᱰᱤᱱ ᱤᱭᱩᱡᱽ ᱫᱟᱲᱮᱭᱟᱜᱼᱟ ᱯᱮ᱾ ᱱᱚᱣᱟ ᱥᱟᱞᱟᱜ ᱯᱮ ᱫᱩᱞ ᱫᱟᱲᱮᱭᱟᱜᱼᱟ, ᱡᱟᱦᱟᱸ ᱞᱮᱠᱟ ᱱᱚᱰᱮ ᱞᱮ ᱵᱮᱱᱟᱣ ᱞᱮᱜᱼᱟ ᱞᱮ᱾ ᱢᱟᱲᱟᱝ ᱱᱚᱣᱟ ᱯᱮ ᱫᱩᱞᱟ, ᱫᱩᱞ ᱠᱟᱛᱮ ᱤᱱᱟᱹ ᱯᱚᱨᱮ ᱱᱚᱣᱟ ᱟᱨᱦᱚᱸ ᱢᱮᱥᱟ ᱦᱩᱭᱩᱜᱼᱟ᱾ ᱱᱚᱣᱟ᱾ ᱟᱨ ᱱᱚᱣᱟ ᱚᱱᱟ ᱵᱨᱟᱥ ᱛᱮ ᱯᱚᱛᱟᱣ ᱦᱩᱭᱩᱜᱼᱟ᱾ ᱱᱚᱣᱟ ᱯᱚᱛᱟᱣ ᱨᱮᱰᱤ ᱠᱟᱱᱟ᱾ ᱴᱚᱞᱚ ᱵᱟᱹᱵᱩ ᱦᱟᱸᱜ ᱰᱤᱥᱴᱮᱢᱯᱟᱨ ᱜᱷᱚᱞᱟᱣᱮᱫᱼᱟ ᱫᱟᱜ ᱨᱮ᱾ ᱠᱚᱢ ᱧᱚᱜ ᱫᱟᱜ᱾ ᱰᱤᱥᱴᱮᱢᱯᱟᱨ᱾ ᱨᱚᱝ ᱜᱷᱚᱞᱟᱣ ᱠᱮᱜᱼᱟ ᱱᱚᱣᱟ ᱫᱚ᱾ ᱟᱫᱚ ᱦᱟᱸᱜ ᱛᱷᱩᱢᱵᱤ ᱨᱮᱵᱚ ᱮᱢᱟ ᱦᱟᱸᱜ ᱱᱚᱣᱟ ᱨᱚᱝ ᱫᱚ ᱦᱟᱸᱜ᱾ ᱡᱟᱦᱟᱸ ᱯᱩᱸᱰᱟᱜ ᱠᱟᱱᱟ᱾ ᱛᱷᱩᱢᱵᱤ᱾ ᱛᱷᱩᱢᱵᱤ ᱵᱟᱠᱷᱨᱟ ᱰᱤᱡᱟᱭᱤᱱ ᱦᱩᱭᱩᱜ ᱠᱟᱱᱟ᱾ ᱛᱤᱱᱟᱹᱜ ᱛᱤᱱᱟᱹᱜ ᱚᱱᱟ ᱚᱲᱟᱜ ᱨᱮ ᱚᱰᱚᱠᱮᱜᱼᱟ ᱞᱮ ᱱᱚᱰᱮ ᱫᱚ᱾ ᱛᱤᱱᱟᱹᱜ ᱛᱤᱱᱟᱹᱜ ᱚᱲᱟᱜ ᱚᱰᱚᱠᱚᱜᱼᱟ, ᱚᱱᱟ ᱱᱟᱯᱚᱜ ᱠᱟᱱᱟ ᱟᱨ ᱯᱷᱮᱫᱚᱜ ᱠᱟᱱᱟ᱾ ᱛᱷᱩᱢᱵᱤ ᱞᱟᱹᱜᱤᱫ ᱫᱚ 7 ᱤᱧᱪᱤ ᱢᱮᱱᱟᱜᱼᱟ, ᱟᱨ ᱚᱱᱟ ᱚᱲᱟᱜ ᱡᱟᱦᱟᱸ ᱵᱮᱱᱟᱜ ᱠᱟᱱᱟ, ᱚᱱᱟ ᱫᱚ ᱦᱟᱸᱜ 35 ᱤᱧᱪᱤ᱾ 3, 4, 5, 6, 7᱾ ᱱᱚᱰᱮ ᱫᱚ ᱦᱟᱸᱜ ᱱᱟᱣᱟ ᱰᱤᱡᱟᱭᱤᱱ ᱞᱮ ᱵᱮᱱᱟᱣᱮᱫᱼᱟ, ᱜᱟᱢᱞᱟ ᱢᱚᱰᱮᱞ ᱰᱤᱡᱟᱭᱤᱱ ᱵᱮᱱᱟᱜ ᱠᱟᱱᱟ ᱦᱟᱸᱜ ᱱᱚᱰᱮ ᱫᱚ᱾ ᱯᱩᱨᱟᱹ ᱰᱤᱡᱟᱭᱤᱱ ᱠᱚᱫᱚ ᱯᱩᱨᱟᱹᱣᱮᱱᱟ, ᱟᱨ ᱰᱤᱡᱟᱭᱤᱱ ᱨᱮᱦᱚᱸ ᱰᱤᱥᱴᱮᱢᱯᱟᱨ ᱮᱢ ᱦᱩᱭᱮᱱᱟ, ᱟᱨ ᱵᱟᱦᱟ ᱨᱮᱦᱚᱸ ᱰᱤᱥᱴᱮᱢᱯᱟᱨ ᱯᱩᱨᱟᱹ ᱮᱢ ᱠᱟᱱᱟ᱾ ᱠᱷᱟᱹᱞᱤ ᱥᱟᱠᱟᱢ ᱵᱟᱹᱠᱤ ᱢᱮᱱᱟᱜᱼᱟ ᱟᱨ ᱵᱟᱦᱟ ᱨᱮ ᱨᱚᱝ ᱮᱢᱚᱜ ᱵᱟᱹᱠᱤ ᱢᱮᱱᱟᱜᱼᱟ᱾ ᱟᱨ ᱱᱤᱛᱚᱜ ᱛᱷᱩᱢᱵᱤ ᱠᱚᱨᱮ ᱵᱚ ᱥᱯᱨᱮᱭᱟ, ᱧᱮᱞᱟᱵᱚᱱ ᱚᱠᱟ ᱞᱮᱠᱟ ᱥᱯᱨᱮᱜ ᱠᱟᱱᱟ᱾ ᱟᱨ ᱦᱩᱭᱮᱱᱟ ᱰᱤᱥᱴᱮᱢᱯᱟᱨ ᱮᱢᱚᱜ ᱫᱚ᱾ ᱰᱤᱡᱟᱭᱤᱱ ᱞᱟᱹᱜᱤᱫ ᱛᱮ ᱱᱚᱜᱼᱚ ᱱᱚᱝᱠᱟ ᱥᱴᱮᱱᱥᱤᱞ ᱵᱮᱱᱟᱣ ᱟᱠᱟᱱᱟ ᱦᱟᱸᱜ᱾ ᱱᱚᱜᱼᱚᱭ ᱯᱮᱭᱟ, ᱱᱚᱜᱼᱚᱭ ᱢᱤᱫᱴᱟᱝ ᱟᱨ ᱢᱤᱫᱴᱟᱝ ᱢᱮᱱᱟᱜᱼᱟ᱾ ᱟᱨ ᱱᱚᱣᱟ ᱨᱮᱜᱮ ᱦᱟᱸᱜ ᱥᱯᱨᱮᱭᱟᱵᱚᱱ᱾ ᱱᱚᱣᱟ ᱨᱮ ᱦᱟᱸᱜ ᱞᱟᱜᱟᱣ ᱠᱟᱛᱮᱫ ᱥᱯᱨᱮᱜᱼᱟ ᱦᱟᱸᱜ᱾ ᱰᱟᱹᱞᱤᱢ ᱵᱟᱦᱟ ᱠᱟᱱᱟ, ᱰᱟᱹᱞᱤᱢ ᱵᱟᱦᱟ ᱵᱚ ᱵᱮᱱᱟᱣᱮᱫᱼᱟ᱾ ᱟᱨ ᱚᱠᱟ ᱞᱮᱠᱟ ᱞᱮ ᱵᱮᱱᱟᱣᱮᱫᱼᱟ ᱞᱮ ᱦᱟᱸᱜ, ᱚᱱᱛᱮ ᱵᱚ ᱧᱮᱞᱟ᱾ ᱟᱨ ᱦᱟᱱᱛᱮ ᱪᱷᱩᱴᱟᱹᱣ ᱠᱟᱱᱟ ᱠᱚ, ᱟᱹᱞᱤᱧ ᱡᱟᱦᱟᱸ ᱛᱤᱱᱟᱹᱜ ᱥᱴᱟᱯ ᱢᱮᱱᱟᱜ ᱠᱚᱣᱟ ᱤᱧ ᱨᱮᱱ᱾ ᱡᱚᱦᱟᱨ ᱜᱮ ᱜᱚᱢᱠᱮ᱾ ᱪᱮᱫ ᱞᱮᱠᱟ, ᱟᱹᱰᱤ ᱛᱤᱱᱟᱹᱜ ᱫᱤᱱ ᱠᱷᱚᱱ ᱵᱤᱱ ᱪᱷᱩᱴᱟᱹᱜ ᱠᱟᱱᱟ ᱱᱚᱝᱠᱟ ᱵᱮᱱᱟᱣ? ᱟᱹᱰᱤ ᱫᱤᱱ ᱠᱷᱚᱱ᱾ ᱟᱹᱰᱤ ᱫᱤᱱ ᱠᱷᱚᱱ ᱜᱮ? ᱦᱩᱭᱮᱱ ᱜᱮᱭᱟ, ᱫᱤᱱ ᱠᱚ ᱵᱟᱹᱞᱤᱧ ᱞᱮᱠᱷᱟ ᱟᱠᱟᱫᱼᱟ᱾ ᱵᱟᱹᱵᱤᱱ ᱞᱮᱠᱷᱟ ᱟᱠᱟᱫᱼᱟ? ᱟᱫᱚ ᱪᱮᱫ ᱱᱟ ᱱᱚᱝᱠᱟ ᱤᱱᱴᱟᱨᱵᱷᱤᱭᱩ ᱞᱤᱧ ᱠᱩᱞᱤᱭᱮᱫ ᱵᱤᱱᱟ, ᱯᱟᱞᱮ ᱵᱤᱱ ᱨᱟᱹᱜᱤᱜ ᱠᱟᱱᱟ? ᱵᱟᱝ, ᱵᱟᱝ, ᱪᱮᱫᱟᱜ ᱵᱤᱱ ᱨᱟᱹᱜᱤᱜᱼᱟ? ᱟᱹᱰᱤ ᱵᱟᱦᱟ ᱞᱮᱠᱟ ᱵᱤᱱ ᱧᱮᱞ ᱦᱚᱪᱚ ᱠᱮᱫ ᱫᱚ, ᱜᱚᱜᱚᱫ ᱜᱮ ᱥᱟᱱᱟ ᱠᱟᱱᱟ᱾ ᱟᱫᱚ ᱵᱟᱞᱮ ᱜᱚᱫ ᱦᱚᱪᱚᱣᱟᱜ ᱫᱚ ᱱᱚᱣᱟ ᱫᱚ᱾ ᱵᱟᱯᱮ ᱜᱚᱫ ᱦᱚᱪᱚᱣᱟᱜᱼᱟ? ᱟᱹᱞᱤᱧ ᱜᱚᱫ ᱤᱫᱤ ᱜᱮᱭᱟᱞᱤᱧ ᱦᱟᱸᱜ᱾ ᱯᱟᱨᱢᱟᱱᱮᱱᱴ ᱞᱮ ᱨᱚᱦᱚᱭ ᱦᱚᱴᱚ ᱠᱟᱜᱼᱟ ᱱᱚᱣᱟ ᱫᱚ᱾ ᱯᱟᱨᱢᱟᱱᱮᱱᱴ ᱯᱮ ᱨᱚᱦᱚᱭ ᱠᱟᱜᱼᱟ? ᱦᱮᱸ᱾ ᱟᱪᱪᱷᱟ, ᱴᱷᱤᱠ ᱜᱮᱭᱟ, ᱛᱚᱵᱮ ᱦᱟᱱᱛᱮ ᱟᱨᱦᱚᱸ ᱮᱴᱟᱜ ᱟᱨᱴᱥ ᱠᱚᱧ ᱫᱮᱠᱷᱟᱣ ᱟᱯᱮᱭᱟ᱾ ᱟᱨ ᱱᱩᱭ ᱵᱟᱹᱵᱩ ᱜᱤᱫᱽᱨᱟᱹ ᱧᱮᱞ ᱯᱮ, ᱪᱷᱩᱴᱟᱹᱣ ᱠᱟᱱᱟᱭ, ᱞᱮ ᱵᱮᱱᱟᱣ ᱠᱳᱥᱤᱥ ᱠᱟᱨᱱᱮ ᱠᱚ ᱵᱷᱤ ᱦᱟᱨ ᱱᱟᱦᱤ ᱢᱟᱱᱛᱟ, ᱟᱨ ᱞᱚᱦᱨᱚ ᱥᱮ ᱰᱚᱨᱠᱟᱨ ᱠᱟᱵᱷᱤ ᱱᱚᱣᱠᱟ ᱯᱟᱨ ᱱᱟᱦᱤ ᱦᱳᱛᱟ᱾ ᱛᱚ ᱱᱩᱭ ᱪᱷᱩᱴᱟᱹᱣ ᱠᱟᱱᱟ, ᱱᱩᱭ ᱦᱚᱸ ᱟᱨᱴᱤᱥᱴ ᱠᱟᱱ ᱛᱟᱵᱚᱱᱟᱭ, ᱱᱩᱭ ᱥᱤᱨᱡᱚᱱ ᱫᱟ᱾ ᱥᱤᱨᱡᱚᱱ ᱫᱟ, ᱦᱮᱸ, ᱞᱟᱹᱭ ᱢᱮ᱾ ᱪᱮᱫ ᱞᱮᱠᱟ ᱢᱮᱱᱟᱢᱟ? ᱦᱮᱸ, ᱡᱚᱦᱟᱨ, ᱡᱚᱦᱟᱨ᱾ ᱦᱮᱸ, ᱡᱚᱦᱟᱨ, ᱡᱚᱦᱟᱨ᱾ ᱟᱨ ᱟᱹᱰᱤ ᱥᱤᱛᱩᱝ ᱠᱟᱱᱟ ᱛᱮᱦᱮᱧ ᱟᱞᱮ ᱥᱮᱫ ᱢᱟ᱾ ᱫᱚᱢᱮ ᱥᱤᱛᱩᱝ ᱠᱟᱱᱟ᱾ ᱟᱹᱰᱤ ᱥᱤᱛᱩᱝ ᱠᱟᱱᱟ, ᱠᱟᱛᱷᱟ ᱢᱟ ᱠᱟᱛᱷᱟ ᱠᱟᱱ ᱜᱮᱭᱟ᱾ ᱪᱷᱩᱴᱟᱹᱣ ᱦᱩᱭ ᱠᱟᱱᱟ ᱱᱚᱣᱟ ᱵᱟᱦᱟ ᱵᱮᱱᱟᱣ ᱦᱟᱸᱜ᱾ ᱚ, ᱪᱷᱩᱴᱟᱹᱣ ᱦᱩᱭ᱾ ᱟᱨ ᱱᱚᱰᱮ ᱟᱨ 3 ᱫᱤᱱ ᱜᱟᱱ ᱞᱟᱜᱟᱜ ᱛᱟᱞᱮᱭᱟ᱾ 3 ᱫᱤᱱ ᱜᱟᱱ ᱞᱟᱜᱟᱜᱼᱟ? ᱟᱪᱪᱷᱟ, ᱴᱷᱤᱠ ᱜᱮᱭᱟ᱾ ᱱᱚᱛᱮ ᱯᱩᱨᱟᱹ ᱪᱷᱩᱴᱟᱹᱣ ᱠᱟᱱᱟ ᱢᱤᱠᱥᱤᱝ ᱵᱟᱦᱟ᱾ ᱪᱮᱫ ᱵᱟᱦᱟ? ᱥᱩᱨᱡᱚᱢᱩᱠᱷᱤ᱾ ᱟᱨ ᱱᱚᱜᱼᱚᱭ ᱱᱚᱛᱮ ᱨᱮ ᱨᱟᱦᱩᱞ ᱟᱨᱴᱥ᱾ ᱡᱚᱦᱟᱨ ᱜᱮ᱾ ᱡᱚᱦᱟᱨ ᱜᱮ᱾ ᱟᱨ ᱯᱩᱨᱟᱹ ᱵᱤᱱ ᱪᱷᱩᱴᱟᱹᱣ ᱠᱟᱱᱟ᱾ ᱛᱚ ᱥᱟᱱᱟᱢ ᱠᱚᱯᱮ ᱧᱮᱞ ᱠᱮᱜᱼᱟ, ᱱᱚᱜᱼᱚᱭ ᱯᱩᱨᱟᱹ ᱠᱚ ᱪᱷᱩᱴᱟᱹᱣ ᱟᱠᱟᱱ ᱛᱟᱞᱮᱭᱟ᱾ ᱟᱨ ᱥᱯᱨᱮ ᱪᱟᱹᱞᱩ ᱟᱠᱟᱱᱟ ᱦᱟᱸᱜ ᱛᱷᱩᱢᱵᱤ ᱨᱮ᱾ ᱟᱨ ᱱᱚᱜᱼᱚᱭ ᱦᱟᱸᱜ ᱥᱴᱮᱱᱥᱤᱞ ᱨᱮ ᱵᱮᱱᱟᱣ ᱠᱟᱜᱼᱟ ᱞᱮ, ᱚᱱᱟ ᱦᱟᱸᱜ ᱚᱱᱟ ᱨᱮᱵᱚ ᱥᱯᱨᱮᱭᱟ᱾ ᱟᱨ ᱱᱚᱜᱼᱚᱭ ᱢᱟᱢᱟ ᱥᱯᱨᱮ ᱦᱟᱸᱜ ᱥᱯᱨᱮᱭᱮᱫ ᱛᱟᱵᱚᱱᱟ᱾ ᱱᱤᱛᱚᱜ ᱫᱚ ᱢᱮᱥᱤᱱ ᱪᱟᱹᱞᱩᱜ ᱞᱟᱹᱜᱤᱫ ᱫᱚ᱾ ᱟᱨ ᱦᱟᱱᱛᱮ ᱠᱤᱪᱷᱩ ᱜᱟᱱ ᱵᱟᱦᱟ ᱠᱚ ᱦᱩᱭ ᱠᱟᱱᱟ ᱦᱟᱸᱜ᱾ ᱱᱚᱜᱼᱚᱭ ᱧᱮᱞ ᱯᱮ, ᱥᱯᱨᱮᱜ ᱠᱟᱱᱟ᱾ ᱟᱨ ᱱᱚᱛᱮ ᱦᱚᱸ ᱥᱯᱨᱮ ᱱᱚᱝᱠᱟ ᱦᱟᱸᱜ ᱰᱤᱡᱟᱭᱤᱱ ᱵᱮᱱᱟᱜ ᱠᱟᱱᱟ ᱛᱩᱢᱵᱤ ᱨᱮ᱾ ᱟᱨ ᱱᱟᱛᱮ ᱪᱷᱩᱴᱟᱹᱣ ᱠᱟᱱᱟᱭ ᱥᱚᱱᱚᱛ ᱵᱟᱹᱵᱩ᱾ ᱟᱨ ᱱᱚᱛᱮ ᱥᱟᱭᱤᱰ ᱨᱮ ᱢᱮᱱᱟᱭ ᱪᱟᱴᱩᱞ ᱵᱟᱹᱵᱩ, ᱠᱚᱭᱚᱜ ᱠᱟᱜᱼᱟᱭ᱾ ᱟᱨ ᱱᱚᱰᱮ ᱦᱟᱸᱜ ᱫᱷᱤᱱᱟᱹᱝ ᱠᱷᱟᱡ ᱜᱮ ᱯᱩᱨᱟᱹᱜᱼᱟ᱾ ᱢᱟ ᱛᱚᱵᱮ ᱠᱷᱟᱡ ᱵᱷᱤᱰᱤᱭᱳ ᱯᱮ ᱠᱩᱥᱤᱭᱟᱜ ᱠᱷᱟᱡ ᱫᱚ ᱞᱟᱭᱤᱠ ᱯᱮ, ᱥᱟᱵᱥᱠᱨᱟᱭᱤᱵ ᱛᱟᱵᱚᱱ ᱯᱮ᱾ ᱟᱨᱦᱚᱸ ᱱᱚᱝᱠᱟ ᱵᱷᱤᱛ ᱯᱚᱛᱟᱣ ᱞᱮ ᱟᱹᱜᱩ ᱟᱯᱮᱭᱟ ᱵᱮᱥ ᱵᱮᱥᱟᱜ᱾ ᱢᱟ ᱛᱚᱵᱮ ᱠᱷᱟᱱ ᱢᱩᱪᱟᱹᱫ ᱨᱮ ᱡᱚᱦᱟᱨ᱾